ᱨᱟᱥᱴᱨᱚᱠᱩᱴ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱯᱟᱹᱴᱷᱩᱣᱟᱹ ᱵᱟᱹᱵᱩ ᱢᱟᱹᱭ ᱛᱟᱠᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱠᱟᱛᱷᱟ ᱠᱟᱹᱢᱤᱦᱚᱨᱟ ᱛᱩᱢᱟᱹᱞ ᱠᱚ ᱪᱟᱞᱟᱣ ᱞᱮᱱᱟ᱾ 16/5/2023 ᱛᱟᱹᱨᱤᱠᱷ ᱢᱚᱝᱜᱚᱞᱵᱟᱨ ᱠᱟᱯᱜᱟᱲᱤ ᱥᱮᱵᱟ ᱵᱷᱟᱨᱚᱛᱤ ᱢᱚᱦᱟᱵᱤᱫᱽᱫᱟᱞᱚᱭ ᱨᱮᱱ ᱥᱟᱱᱛᱟᱲ ᱰᱤᱯᱟᱨᱴᱢᱮᱱᱴ ᱨᱮᱱ ᱯᱟᱹᱴᱷᱩᱣᱟᱹ ᱠᱚ ᱥᱟᱱᱛᱟᱲᱤ ᱰᱤᱯᱟᱨᱴᱢᱮᱱᱴ ᱨᱮᱱ ᱢᱟᱪᱮᱛ ᱚᱱᱤᱞ ᱠᱩᱢᱟᱨ ᱦᱮᱢᱵᱽᱨᱚᱢ, ᱱᱚᱨᱮᱱᱫᱨᱚᱱᱟᱛᱷ ᱢᱩᱨᱢᱩ ᱜᱚᱢᱠᱮ ᱛᱟᱠᱚᱣᱟᱜ ᱟᱹᱭᱩᱨ ᱛᱮ ᱥᱤᱞᱫᱟ ᱢᱩᱞᱩᱠ ᱨᱮᱱᱟᱜ ᱥᱤᱞᱫᱟ ᱯᱤᱲ ᱛᱟᱹᱨᱤ ᱨᱮ ᱢᱮᱱᱟᱜ ᱠᱟᱢᱟᱨᱵᱟᱸᱫᱤ ᱟᱛᱳ ᱨᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ ᱨᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱠᱟᱹᱢᱤᱦᱚᱨᱟ ᱠᱚ ᱛᱩᱢᱟᱹᱞ ᱵᱟᱠᱷᱨᱟ ᱯᱷᱤᱞᱰ ᱣᱟᱨᱠ ᱞᱟᱹᱜᱤᱫ ᱛᱮᱠᱚ ᱥᱮᱴᱮᱨ ᱞᱮᱱᱟ᱾ ᱟᱨ ᱱᱚᱣᱟ ᱯᱷᱤᱞᱰ ᱥᱟᱨᱵᱷᱮ ᱨᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱨᱮᱱ ᱚᱲᱟᱜ ᱦᱚᱲ ᱥᱟᱶᱛᱮ ᱟᱛᱳ ᱨᱤᱱᱤᱡ ᱜᱟᱹᱠᱷᱩᱲᱟᱱ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ, ᱟᱛᱳ ᱨᱤᱱᱤᱡ ᱢᱟᱹᱡᱷᱤ ᱵᱟᱵᱟ ᱛᱚᱱ ᱠᱨᱤᱥᱱᱚ ᱥᱚᱨᱮᱱ ᱴᱷᱮᱱ ᱠᱷᱚᱱ ᱠᱚᱵᱤᱜᱩᱨᱩᱣᱟᱜ ᱡᱤᱭᱚᱱ ᱠᱟᱹᱢᱤᱦᱚᱨᱟ ᱠᱚ ᱵᱟᱠᱷᱨᱟ ᱟᱹᱰᱤ ᱫᱟᱢᱟᱱ ᱠᱟᱛᱷᱟ ᱠᱚᱠᱚ ᱛᱩᱢᱟᱹᱞ ᱠᱮᱫᱟ᱾ ᱟᱨ ᱯᱷᱤᱞᱰ ᱣᱟᱨᱠ ᱨᱮ ᱜᱚᱲᱚ ᱨᱮᱠᱚ ᱛᱟᱦᱮᱸ ᱠᱟᱱᱟ ᱠᱚᱵᱤᱜᱩᱨᱩ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ ᱨᱤᱱᱤᱡ ᱥᱮᱠᱨᱮᱴᱟᱨᱤ ᱥᱚᱧᱡᱚᱭ ᱦᱟᱸᱥᱫᱟ, ᱥᱚᱵᱷᱟᱯᱚᱛᱤ ᱥᱭᱟᱢᱪᱚᱨᱚᱱ ᱥᱚᱨᱮᱱ, ᱛᱟᱯᱚᱥ ᱥᱚᱨᱮᱱ ᱮᱢᱟᱱ ᱜᱚᱢᱠᱮ ᱠᱚ᱾ ᱦᱚᱨ ᱦᱚᱨ ᱛᱮ ᱱᱟᱫᱚ ᱛᱚᱞᱚ ᱢᱚᱞᱚ᱾ ᱱᱮᱥᱟ ᱰᱮᱱᱮᱢ ᱥᱟᱰᱟᱝ ᱦᱚᱪᱚ, ᱠᱟᱹᱣᱰᱤ ᱡᱚᱛᱚᱢ ᱥᱤᱵᱚᱲ ᱦᱚᱪᱚ᱾ ᱡᱤᱣᱤ ᱨᱮᱢ ᱫᱚᱦᱚᱣᱟᱱᱟ ᱠᱚᱞᱚ, ᱟᱭ ᱡᱤᱣᱤ ᱨᱮᱢ ᱫᱚᱦᱚᱣᱟᱱᱟ ᱠᱚᱞᱚ᱾ ᱛᱤᱨᱮ ᱦᱤᱡᱩᱜ ᱛᱤᱨᱮ ᱪᱷᱟᱲᱟ ᱚᱱᱟ ᱱᱮᱥᱟ ᱫᱚ ᱦᱤᱡᱩᱜ ᱨᱮ ᱫᱤᱥᱟᱹ᱾ ᱩᱦᱩ ᱛᱮ ᱢᱚᱱᱮ ᱡᱤᱣᱤ, ᱟᱨ ᱩᱦᱩ ᱛᱮ ᱢᱚᱱᱮ ᱡᱤᱣᱤ᱾ ᱟᱹᱰᱤ ᱠᱚ ᱛᱟᱦᱮᱸ ᱠᱟᱱᱟ᱾ ᱩᱱ ᱥᱚᱢᱚᱭ ᱫᱚ ᱯᱟᱹᱦᱤᱞ ᱡᱮᱢᱚᱱ ᱱᱚᱰᱮ ᱵᱟᱵᱟ ᱵᱷᱳᱭᱨᱳᱵ ᱛᱟᱦᱮᱸ ᱠᱟᱱᱟ᱾ ᱵᱟᱵᱟ ᱵᱷᱳᱭᱨᱳᱵ ᱯᱟᱹᱦᱤᱞ ᱢᱮᱛᱟᱢ ᱠᱟᱱᱟ ᱦᱩᱲ ᱦᱩᱲ ᱟᱣᱟᱡᱽ ᱢᱤᱫᱴᱟᱝ ᱦᱤᱡᱩᱜ ᱡᱮ ᱵᱷᱟᱭᱨᱟ ᱵᱷᱳᱭᱨᱳᱵ ᱦᱤᱡᱩᱜ ᱠᱟᱱᱟ, ᱦᱤᱡᱩᱜ ᱠᱟᱱᱟ, ᱦᱳᱭ᱾ ᱦᱳᱭ᱾ ᱚᱱᱮ ᱚᱱᱠᱟ, ᱢᱟᱱᱮ ᱵᱚᱸᱜᱟ ᱵᱩᱨᱩ ᱨᱮᱱᱟᱜ ᱦᱚᱸ ᱯᱟᱹᱦᱤᱞ ᱫᱚ ᱤᱭᱟᱹ ᱛᱟᱦᱮᱸ ᱠᱟᱱᱟ᱾ ᱟᱪᱪᱷᱟ, ᱟᱪᱪᱷᱟ, ᱱᱚᱣᱟ ᱠᱚ ᱚᱱᱠᱟᱱᱟᱜ ᱢᱤᱫᱴᱟᱝ ᱤᱭᱟᱹ ᱛᱟᱦᱮᱸ ᱠᱟᱱᱟ᱾ ᱟᱨ ᱚᱱᱟ ᱠᱚᱨᱮᱱᱟᱜ ᱜᱮ ᱢᱤᱫᱴᱮᱱ ᱱᱚᱣᱟ ᱫᱚ ᱚᱨᱥᱚᱝ ᱠᱟᱱᱟ᱾ ᱚᱨᱥᱚᱝ ᱠᱟᱱᱟ᱾ ᱡᱟᱦᱟᱸᱛᱮ ᱩᱱᱤ ᱦᱚᱸ ᱢᱤᱫᱴᱮᱱ, ᱟᱨ ᱵᱚᱸᱜᱟ ᱵᱩᱨᱩ ᱦᱚᱸᱠᱚ ᱠᱩᱥᱤᱭᱟᱭᱟ ᱛᱚ, ᱚᱸᱰᱮ ᱠᱚ ᱦᱚᱨᱚᱜ ᱫᱟᱲᱮ ᱦᱚᱸᱭ ᱧᱟᱢ ᱞᱮᱫᱟ᱾ ᱟᱫᱚ ᱡᱮᱦᱮᱛᱩ ᱥᱚᱛ ᱢᱟᱹᱱᱢᱤᱢ ᱛᱟᱦᱮᱱ ᱠᱷᱟᱱ ᱫᱚ ᱚᱱᱟ ᱨᱟᱢ ᱯᱨᱚᱛᱤ ᱢᱤᱫᱴᱮᱱ ᱵᱚᱸᱜᱟ ᱵᱩᱨᱩ ᱦᱚᱸ ᱚᱱᱠᱟᱱᱟᱜ ᱵᱷᱚᱨᱥᱟ ᱠᱚ ᱟᱹᱭᱠᱟᱹᱣᱟ᱾ ᱦᱳᱭ, ᱟᱫᱚ ᱵᱚᱸᱜᱟ ᱵᱩᱨᱩ ᱠᱚᱦᱚᱸ ᱯᱟᱹᱦᱤᱞ ᱫᱚ ᱫᱟᱲᱮ ᱛᱟᱦᱮᱸ ᱠᱟᱱᱟ᱾ ᱟᱪᱪᱷᱟ, ᱱᱚᱣᱟ ᱠᱚ ᱱᱟᱦᱟᱜ ᱛᱚᱛᱛᱷᱚ ᱠᱚ ᱛᱤᱱᱟᱹᱜ ᱜᱟᱱ ᱧᱟᱢ ᱠᱟᱫᱟ ᱥᱮ ᱵᱟᱝ? ᱟᱪᱪᱷᱟ, ᱱᱚᱣᱟ ᱠᱟᱢᱟᱨᱵᱟᱸᱫᱤ ᱟᱹᱛᱩ ᱫᱚ ᱧᱩᱛᱩᱢ ᱫᱚ ᱪᱮᱫ ᱞᱮᱠᱟ ᱨᱮᱠᱚ ᱧᱩᱛᱩᱢ ᱠᱮᱫᱟ? ᱱᱚᱣᱟ ᱢᱤᱫᱴᱮᱱ ᱚᱱᱠᱟᱱᱟᱜ ᱡᱟᱦᱟᱱᱟᱜ ᱵᱟᱰᱟᱭ ᱠᱚ ᱢᱮᱱᱟᱜᱼᱟ? ᱠᱟᱢᱟᱨᱵᱟᱸᱫᱤ ᱧᱩᱛᱩᱢ ᱫᱚ ᱤᱧ ᱵᱟ ᱟᱸᱡᱚᱢ ᱛᱮ ᱟᱨᱠᱤ᱾ ᱟᱯᱱᱟᱨ ᱢᱟᱛᱚ ᱩᱱ ᱥᱚᱢᱚᱭ ᱫᱚ ᱵᱟᱢ ᱧᱮᱞ ᱟᱠᱟᱫᱟ, ᱟᱸᱡᱚᱢ ᱛᱮᱜᱮ ᱡᱟ ᱦᱳᱭ᱾ ᱦᱳᱭ, ᱟᱡ ᱦᱚᱸ ᱟᱡ ᱟᱥᱟ ᱠᱚᱨᱤ ᱟᱡ ᱵᱟ ᱴᱷᱮᱱ ᱜᱮ ᱟᱸᱡᱚᱢ ᱟᱠᱟᱫᱟᱭ᱾ ᱤᱧᱟᱹᱜ ᱤᱧ ᱵᱟ ᱴᱷᱮᱱ ᱚᱱᱠᱟᱧ ᱟᱸᱡᱚᱢᱟ᱾ ᱱᱚᱣᱟ ᱯᱟᱹᱦᱤᱞ ᱫᱚ ᱤᱝᱨᱮᱡᱽ ᱠᱚᱠᱚ ᱛᱟᱦᱮᱸ ᱠᱟᱱᱟ ᱛᱚ, ᱱᱚᱣᱟ ᱠᱚᱫᱚ ᱵᱤᱨ ᱡᱷᱟᱲ ᱜᱮ ᱛᱟᱦᱮᱸ ᱠᱟᱱᱟ᱾ ᱡᱮᱢᱚᱱ ᱚᱱᱮ ᱧᱮᱞᱚᱜ ᱠᱟᱱᱟ ᱥᱟᱨᱡᱚᱢ ᱫᱟᱨᱮ, ᱚᱱᱟ ᱠᱚᱫᱚ ᱵᱤᱨ ᱜᱮ ᱛᱟᱦᱮᱸ, ᱚᱱᱟ ᱫᱚ ᱯᱟᱹᱦᱤᱞ ᱠᱷᱚᱡ ᱜᱮ ᱚᱱᱟ ᱥᱟᱨᱡᱚᱢ ᱫᱟᱨᱮ, ᱛᱮᱦᱮᱧ ᱥᱟᱨᱡᱚᱢ ᱫᱟᱨᱮ ᱫᱚ ᱵᱟᱝ ᱠᱟᱱᱟ, ᱡᱟᱦᱮᱨ ᱠᱚᱴᱟ ᱟᱨᱠᱤ᱾ ᱱᱚᱰᱮ ᱫᱚ ᱩᱱ ᱥᱚᱢᱚᱭ ᱫᱚ ᱵᱤᱨ ᱜᱟᱲ ᱞᱮᱠᱟ ᱜᱮ ᱛᱟᱦᱮᱸ ᱠᱟᱱᱟ᱾ ᱚᱱᱟ ᱫᱷᱟᱨᱮ ᱢᱤᱫᱴᱟᱝ ᱠᱟᱨᱢᱟᱨ ᱮ ᱛᱟᱦᱮᱸ ᱠᱟᱱᱟ, ᱠᱟᱢᱟᱨ᱾ ᱯᱟᱹᱦᱤᱞ ᱫᱚ ᱤᱝᱨᱮᱡᱽ ᱠᱚᱣᱟᱜ ᱨᱟᱡᱽ ᱠᱟᱱᱟ ᱛᱚ, ᱩᱱᱤ ᱠᱟᱢᱟᱨ ᱩᱱᱤ ᱢᱮᱲᱦᱮᱫ ᱨᱮᱱᱟᱜ ᱡᱚᱱᱛᱨᱚ ᱠᱚᱭ ᱛᱟᱦᱮᱱ ᱛᱟᱦᱮᱸᱫ, ᱵᱮᱱᱟᱣ ᱛᱟᱦᱮᱸᱫ, ᱟᱨ ᱵᱚᱱᱫᱷᱩᱠ ᱨᱮᱱᱟᱜ ᱱᱚᱞᱟ ᱯᱚᱞᱟ ᱠᱚᱭ ᱵᱮᱱᱟᱣ ᱛᱟᱦᱮᱸᱫ᱾ ᱤᱝᱨᱮᱡᱽ ᱠᱚ ᱞᱟᱹᱜᱤᱫ᱾ ᱤᱝᱨᱮᱡᱽ ᱠᱚ, ᱤᱝᱨᱮᱡᱽ ᱢᱟᱱᱮ ᱱᱚᱝᱠᱟ ᱤᱭᱟᱹ ᱠᱚ ᱞᱟᱹᱜᱤᱫ ᱟᱨᱠᱤ, ᱥᱟᱫᱷᱟᱨᱚᱱ ᱡᱟᱦᱟᱸᱭ ᱜᱮ ᱟᱨᱠᱤ, ᱥᱟᱯᱞᱟᱭ ᱛᱟᱦᱮᱸᱫ ᱟᱨᱠᱤ᱾ ᱤᱝᱨᱮᱡᱽ ᱠᱚ ᱞᱟᱹᱜᱤᱫ ᱫᱚ ᱵᱟᱝ, ᱥᱟᱫᱷᱟᱨᱚᱱ ᱯᱟᱵᱽᱞᱤᱠ ᱠᱚ ᱞᱟᱹᱜᱤᱫ, ᱯᱟᱵᱽᱞᱤᱠ ᱠᱚ ᱞᱟᱹᱜᱤᱫ᱾ ᱚᱱᱠᱟ ᱠᱟᱢᱟᱨ ᱢᱮᱲᱦᱮᱫ ᱨᱮᱱᱟᱜ ᱠᱟᱹᱢᱤ ᱠᱟᱹᱢᱤᱭᱟ, ᱚᱱᱟ ᱵᱚᱱᱫᱩᱠ ᱨᱮᱱᱟᱜ ᱱᱚᱞ ᱠᱚᱦᱚᱸᱭ ᱵᱮᱱᱟᱣ ᱛᱟᱦᱮᱸᱫ, ᱪᱩᱠᱩ ᱪᱩᱠᱩ ᱛᱮ ᱟᱨᱠᱤ᱾ ᱟᱫᱚ ᱤᱝᱨᱮᱡᱽ ᱠᱚᱠᱚ ᱵᱟᱲᱟᱭ ᱧᱟᱢ ᱠᱮᱫ ᱛᱮ, ᱟᱫᱚ ᱩᱱᱤ ᱠᱟᱢᱟᱨ ᱠᱚ ᱵᱚᱱᱫᱤ ᱠᱮᱫᱮᱭᱟ᱾ ᱩᱱ ᱠᱷᱚᱱᱟᱜ ᱚᱱᱟ ᱫᱚ ᱧᱩᱛᱩᱢ ᱮᱱᱟ ᱠᱟᱢᱟᱨ ᱵᱚᱱᱫᱤ᱾ ᱢᱟᱱᱮ ᱠᱟᱢᱟᱨ ᱜᱮᱠᱚ ᱵᱚᱱᱫᱤ ᱞᱮᱫᱮ ᱛᱟᱦᱮᱸᱫ᱾ ᱦᱳᱭ, ᱤᱝᱨᱮᱡᱽ ᱠᱚ ᱵᱚᱱᱫᱤ ᱞᱮᱫᱮᱭᱟ ᱠᱟᱢᱟᱨ᱾ ᱤᱝᱨᱮᱡᱽ ᱠᱚᱜᱮ, ᱦᱳᱭ, ᱡᱟᱭᱦᱳᱠ᱾ ᱡᱚᱛᱚ ᱟᱹᱛᱩ ᱨᱮᱱᱟᱜ ᱜᱮ ᱢᱤᱫᱴᱮᱱ ᱡᱟᱦᱟᱸ ᱧᱩᱛᱩᱢ ᱫᱚ ᱵᱤᱥᱮᱥ ᱡᱟᱦᱟᱱᱟᱜ ᱠᱟᱨᱚᱱ ᱛᱮᱜᱮ ᱦᱩᱭᱩᱜᱼᱟ ᱛᱚ, ᱡᱮ ᱴᱟᱴᱠᱟ ᱡᱮ ᱠᱟᱢᱟᱨᱵᱟᱸᱫᱤ ᱧᱩᱛᱩᱢ ᱨᱮᱱᱟᱜ ᱪᱮᱫ ᱵᱮᱯᱟᱨ ᱠᱟᱱᱟ? ᱡᱮᱢᱚᱱ ᱟᱹᱰᱤ ᱜᱟᱱ ᱟᱵᱚᱣᱟᱜ ᱫᱚ ᱱᱚᱝᱠᱟ ᱧᱩᱛᱩᱢ ᱛᱟᱦᱮᱱᱟ, ᱡᱮᱢᱚᱱ ᱨᱚᱜᱷᱩᱱᱟᱛᱷᱯᱩᱨ, ᱢᱚᱫᱷᱩᱯᱩᱨ, ᱱᱚᱜᱼᱚ ᱱᱚᱝᱠᱟ ᱧᱩᱛᱩᱢ ᱠᱚ ᱛᱟᱦᱮᱱ ᱫᱚ, ᱡᱟᱦᱟᱸᱭ ᱦᱚᱲ ᱚᱸᱰᱮᱱᱤᱡ ᱦᱚᱲᱮ ᱛᱟᱦᱮᱸ ᱠᱟᱱᱟ, ᱢᱤᱫᱴᱮᱱ ᱤᱭᱟᱹ ᱞᱮᱠᱟᱱ, ᱩᱱᱤ ᱧᱩᱛᱩᱢ ᱛᱮᱠᱚ ᱢᱚᱫᱷᱩᱯᱩᱨ, ᱨᱚᱜᱷᱩᱱᱟᱛᱷᱯᱩᱨ, ᱫᱩᱵᱨᱟᱡᱽᱯᱩᱨ᱾ ᱡᱚᱦᱟᱨ ᱜᱮ ᱜᱚᱢᱠᱮ᱾ ᱯᱳᱭᱞᱳ ᱨᱮ ᱟᱢᱟᱜ ᱩᱯᱨᱩᱢ ᱠᱟᱹᱴᱤᱡ ᱮᱢ ᱥᱚᱫᱚᱨᱟ᱾ ᱦᱮᱸ, ᱤᱧ ᱫᱚ ᱥᱨᱤ ᱯᱩᱨᱱᱚ ᱪᱚᱱᱫᱨᱚ ᱥᱚᱨᱮᱱ, ᱱᱚᱣᱟ ᱟᱛᱳ ᱨᱮᱱ ᱜᱮ ᱯᱨᱟᱠᱛᱚᱱ ᱢᱟᱹᱡᱷᱤ ᱠᱟᱹᱱᱟᱹᱧ ᱟᱨ ᱠᱮᱱᱫᱨᱤᱭᱚ ᱥᱚᱨᱠᱟᱨ ᱨᱮ ᱤᱭᱟᱹ ᱠᱟᱱᱟ, ᱯᱨᱟᱠᱛᱚᱱ ᱠᱚᱨᱢᱚᱪᱟᱨᱤ ᱦᱚᱸ ᱠᱟᱱ ᱜᱮᱭᱟ᱾ ᱟᱪᱪᱷᱟ, ᱛᱮᱦᱮᱧ ᱧᱮᱞᱚᱜ ᱠᱟᱱᱟ, ᱱᱚᱰᱮ ᱟᱭᱢᱟ ᱯᱟᱹᱴᱷᱩᱣᱟᱹ ᱠᱚ ᱧᱮᱞᱚᱜ ᱠᱟᱱᱟ, ᱱᱚᱣᱟ ᱠᱟᱢᱟᱨᱵᱟᱸᱫᱤ ᱟᱛᱳ ᱨᱮ ᱦᱟᱸᱜ᱾ ᱟᱫᱚ ᱱᱩᱠᱩ ᱯᱟᱹᱴᱷᱩᱣᱟᱹ ᱠᱚ ᱫᱚ ᱪᱮᱫ ᱫᱤᱥᱟᱹ ᱛᱮᱠᱚ ᱥᱮᱴᱮᱨ ᱮᱱᱟ ᱟᱨ ᱟᱢ ᱥᱟᱶ ᱚᱠᱟ ᱞᱮᱠᱟ ᱱᱩᱠᱩ ᱯᱟᱹᱴᱷᱩᱣᱟᱹ ᱠᱚ ᱚᱠᱟ ᱞᱮᱠᱟᱢ ᱨᱚᱯᱚᱲᱮᱱᱟ, ᱚᱠᱟ ᱞᱮᱠᱟ ᱪᱮᱫ ᱫᱤᱥᱟᱹ ᱠᱟᱛᱮᱢ ᱨᱚᱯᱚᱲᱮᱱᱟ, ᱱᱚᱣᱟ ᱠᱚ ᱤᱫᱤ ᱠᱟᱛᱮ ᱢᱤᱫ ᱵᱟᱨ ᱠᱟᱛᱷᱟ ᱠᱷᱟᱴᱚ ᱢᱟᱪᱷᱟ ᱛᱮᱢ ᱞᱟᱹᱭᱟ᱾ ᱦᱮᱸ, ᱱᱩᱠᱩ ᱫᱚ ᱠᱟᱯᱜᱟᱲᱤ ᱥᱮᱵᱟ ᱵᱷᱟᱨᱚᱛᱤ ᱨᱮᱱ ᱢᱚᱦᱟᱵᱤᱫᱽᱫᱟᱞᱚᱭ ᱨᱮᱱ ᱪᱷᱟᱛᱨᱚ ᱪᱷᱟᱛᱨᱤ ᱠᱟᱱᱟ ᱠᱚ, ᱥᱟᱱᱛᱟᱲ ᱯᱟᱹᱴᱷᱩᱣᱟᱹ ᱠᱚᱲᱟ ᱠᱩᱲᱤ ᱠᱟᱱᱟ ᱠᱚ᱾ ᱟᱨ ᱛᱮᱦᱮᱧ ᱱᱩᱠᱩᱣᱟᱜ ᱫᱚ ᱛᱮᱦᱮᱧ ᱢᱤᱫᱴᱟᱝ ᱱᱚᱰᱮ ᱠᱟᱢᱟᱨᱵᱟᱸᱫᱤ ᱟᱛᱳ ᱨᱮ ᱛᱮᱦᱮᱧ ᱥᱟᱹᱫᱷᱩ ᱨᱟᱢᱪᱟᱸᱫᱽ ᱡᱤᱵᱚᱱ ᱥᱟᱦᱤᱛᱛᱚ ᱤᱫᱤ ᱠᱟᱛᱮ ᱮᱵᱚᱝ ᱟᱛᱳ ᱨᱮᱱᱟᱜ ᱤᱛᱤᱦᱟᱥ ᱤᱫᱤ ᱠᱟᱛᱮ ᱦᱚᱸ ᱛᱮᱦᱮᱧ ᱤᱧ ᱥᱟᱶ ᱠᱚ ᱜᱟᱞᱢᱟᱨᱟᱣ ᱠᱮᱫᱟ᱾ ᱱᱩᱠᱩ ᱛᱮᱦᱮᱧ ᱟᱠᱚᱣᱟᱜ ᱢᱤᱫᱴᱟᱝ ᱱᱚᱣᱟ ᱫᱚ ᱠᱟᱞᱪᱟᱨ ᱮᱵᱚᱝ ᱞᱤᱴᱟᱨᱮᱪᱟᱨ ᱥᱴᱟᱰᱤ ᱠᱟᱱ ᱛᱟᱠᱚᱣᱟ᱾ ᱟᱨ ᱡᱟᱦᱟᱸ ᱡᱟᱦᱟᱸ ᱠᱚ ᱱᱩᱠᱩ ᱵᱟᱲᱟᱭ ᱨᱮᱱᱟᱜ ᱟᱸᱥ ᱛᱟᱦᱮᱸ ᱠᱟᱱ ᱛᱟᱠᱚᱣᱟ, ᱡᱟᱦᱟᱸ ᱨᱮ ᱠᱷᱩᱵ ᱞᱟᱭᱼᱞᱟᱹᱠᱛᱤ ᱵᱤᱥᱚᱭ ᱠᱚ, ᱚᱱᱟ ᱠᱷᱩᱵ ᱠᱚᱢ ᱥᱚᱢᱚᱭ ᱛᱟᱞᱟᱛᱮ ᱦᱩᱭᱩᱜ ᱠᱟᱱᱟ, ᱠᱟᱹᱴᱤᱡ ᱠᱩᱨᱩᱢᱩᱴᱩ ᱟᱠᱟᱫ ᱜᱮᱭᱟ ᱞᱟᱹᱭ ᱨᱮᱱᱟᱜ, ᱮᱵᱚᱝ ᱠᱩᱥᱤ ᱦᱚᱸᱠᱚ ᱠᱩᱥᱤ ᱟᱠᱟᱱᱟ᱾ ᱟᱨ ᱢᱤᱫᱴᱟᱝ ᱫᱟᱨᱟᱭ ᱠᱟᱱ ᱫᱤᱱ ᱨᱮ ᱱᱚᱣᱟ ᱟᱛᱳ ᱪᱮᱛᱟᱱ ᱨᱮ ᱟᱨᱦᱚᱸ ᱱᱩᱠᱩᱣᱟᱜ ᱜᱚᱵᱮᱥᱚᱱᱟ ᱤᱪᱪᱷᱟᱹ ᱢᱮᱱᱟᱜ ᱛᱟᱠᱚᱣᱟ, ᱥᱟᱹᱫᱷᱩ ᱥᱟᱦᱤᱛᱛᱚ ᱪᱮᱛᱟᱱ ᱨᱮ ᱦᱩᱭᱩᱜ ᱠᱟᱱᱟ ᱟᱨᱦᱚᱸ ᱵᱟᱰᱟᱭ ᱨᱮᱱᱟᱜ ᱤᱪᱪᱷᱟᱹ ᱢᱮᱱᱟᱜ ᱛᱟᱠᱚᱣᱟ, ᱮᱵᱚᱝ ᱩᱱᱠᱩ ᱠᱚ ᱱᱤᱭᱟᱹ ᱠᱚ ᱟᱸᱥ ᱫᱚᱦᱚ ᱟᱠᱟᱫᱟ ᱫᱟᱨᱟᱭ ᱠᱟᱱ ᱫᱤᱱ ᱨᱮ ᱦᱚᱭᱛᱳ ᱱᱚᱣᱟ ᱟᱵᱟᱨ ᱟᱠᱚᱣᱟᱜ ᱚᱱᱟ ᱯᱨᱳᱜᱨᱟᱢ ᱱᱚᱰᱮ ᱠᱚ ᱫᱚᱦᱚᱭᱟ᱾ ᱮᱵᱚᱝ ᱱᱚᱣᱟ ᱜᱮ ᱛᱮᱦᱮᱧ ᱫᱚ ᱱᱩᱠᱩ ᱵᱟᱱᱟᱨ 100% ᱤᱧ ᱯᱟᱦᱴᱟ ᱠᱷᱚᱱ ᱦᱚᱸ, ᱟᱠᱚ ᱯᱟᱦᱴᱟ ᱠᱷᱚᱱ ᱢᱤᱫᱴᱟᱝ ᱱᱟᱯᱟᱭ ᱥᱟᱦᱤᱛᱛᱚ ᱤᱛᱤᱦᱟᱥ ᱪᱮᱛᱟᱱ ᱫᱚ ᱵᱩᱡᱷᱟᱹᱣ ᱵᱟᱲᱟ ᱦᱩᱭ ᱠᱟᱱᱟ, ᱮᱯᱮᱢ ᱪᱟᱯᱟᱞ ᱦᱩᱭ ᱠᱟᱱᱟ᱾ ᱤᱧ ᱦᱚᱸ ᱠᱷᱩᱵ ᱠᱩᱥᱤᱧ ᱵᱩᱡᱷᱟᱹᱣ ᱠᱟᱫᱟ᱾ ᱫᱟᱨᱟᱭ ᱠᱟᱱ ᱫᱤᱱ ᱨᱮ ᱱᱚᱝᱠᱟᱱ ᱯᱟᱹᱴᱷᱩᱣᱟᱹ ᱠᱚᱲᱟ ᱜᱤᱫᱽᱨᱟᱹ ᱠᱚ ᱞᱟᱹᱜᱤᱫ ᱛᱮᱦᱮᱧ ᱟᱞᱮ ᱡᱟᱦᱟᱸ ᱴᱩᱠᱩ ᱞᱮ ᱵᱟᱲᱟᱭᱟ ᱨᱮ ᱨᱚᱲ ᱫᱚᱦᱚ ᱠᱟᱜ ᱠᱷᱟᱱ ᱟᱞᱮ ᱦᱚᱸ ᱨᱟᱹᱥᱠᱟᱹ ᱞᱮ ᱵᱩᱡᱷᱟᱹᱣᱟ᱾ ᱟᱨ ᱟᱥᱟ ᱞᱮ ᱫᱚᱦᱚᱭᱟ ᱡᱮ ᱱᱚᱣᱟ ᱡᱟᱦᱟᱸ ᱤᱛᱤᱦᱟᱥ ᱟᱨ ᱥᱟᱦᱤᱛᱛᱚ ᱫᱚ ᱞᱟᱦᱟ ᱤᱫᱤᱜ ᱛᱟᱵᱚᱱᱟ ᱜᱚᱵᱮᱥᱚᱱᱟ ᱨᱮ᱾ ᱦᱮᱸ, ᱡᱚᱦᱟᱨ ᱜᱮ ᱜᱚᱢᱠᱮ᱾ ᱡᱚᱦᱟᱨ ᱜᱮ᱾ ᱟᱪᱪᱷᱟ, ᱢᱟᱹᱭ ᱛᱟᱠᱚ, ᱵᱟᱹᱵᱩ ᱛᱟᱠᱚ, ᱟᱯᱮᱭᱟᱜ ᱩᱯᱨᱩᱢ ᱠᱟᱹᱴᱤᱡ ᱯᱮ ᱞᱟᱹᱭᱟ᱾ ᱤᱧᱟᱹᱜ ᱧᱩᱛᱩᱢ ᱫᱚ ᱥᱤᱛᱟᱢᱚᱱᱤ ᱦᱟᱸᱥᱫᱟ ᱠᱟᱱᱟ᱾ ᱟᱨ ᱟᱛᱳ ᱫᱚ ᱵᱚᱲᱚᱵᱚᱱᱠᱟᱴᱟ᱾ ᱟᱨ ᱟᱞᱮ ᱫᱚ ᱠᱟᱯᱜᱟᱲᱤ ᱢᱚᱦᱟᱵᱤᱫᱽᱫᱟᱞᱚᱭ ᱠᱷᱚᱱ ᱞᱮ ᱦᱮᱡ ᱠᱟᱱᱟᱞᱮ, ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱷᱚᱱ ᱞᱮ ᱦᱮᱡ ᱠᱟᱱᱟ᱾ ᱟᱪᱪᱷᱟ, ᱟᱯᱮ ᱱᱚᱰᱮ ᱛᱮᱦᱮᱧ ᱱᱚᱣᱟ ᱠᱟᱢᱟᱨᱵᱟᱸᱫᱤ ᱟᱛᱳ ᱯᱮ ᱥᱮᱴᱮᱨ ᱟᱠᱟᱱᱟ᱾ ᱱᱚᱣᱟ ᱠᱟᱢᱟᱨᱵᱟᱸᱫᱤ ᱟᱛᱳ ᱫᱚ ᱪᱮᱫ ᱫᱤᱥᱟᱹᱛᱮ, ᱪᱮᱫ ᱡᱚᱥ ᱟᱛᱮ ᱯᱮ ᱥᱮᱴᱮᱨ ᱞᱮᱱ ᱛᱟᱦᱮᱸᱫ? ᱟᱞᱮᱭᱟᱜ ᱱᱚᱣᱟ ᱫᱚ ᱯᱷᱤᱞᱰ ᱣᱟᱨᱠ ᱵᱟᱠᱷᱨᱟ ᱟᱨᱠᱤ, ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱥᱤᱞᱮᱵᱟᱥ ᱨᱮ ᱛᱟᱦᱮᱸ ᱠᱟᱱ ᱛᱟᱞᱮᱭᱟ, ᱚᱱᱟ ᱫᱤᱭᱮ ᱛᱮᱜᱮ ᱠᱷᱚᱸᱫᱽᱨᱚᱸᱫᱽ ᱞᱮ ᱦᱮᱡ ᱠᱟᱱᱟ, ᱡᱤᱭᱚᱱ ᱠᱟᱹᱦᱱᱤ ᱠᱷᱚᱸᱫᱽᱨᱚᱸᱫᱽ ᱞᱮ ᱦᱮᱡ ᱠᱟᱱᱟ ᱱᱚᱰᱮ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱠᱟᱹᱦᱱᱤ, ᱥᱟᱹᱫᱷᱩ ᱨᱟᱢᱪᱟᱸᱫᱽ ᱢᱩᱨᱢᱩᱣᱟᱜ ᱟᱛᱳ, ᱱᱚᱣᱟ ᱠᱚ ᱵᱟᱰᱟᱭ ᱠᱟᱛᱮ, ᱥᱟᱹᱫᱷᱩ ᱨᱟᱢᱪᱟᱸᱫᱽ ᱢᱩᱨᱢᱩᱣᱟᱜ ᱟᱛᱳ ᱧᱮᱞ ᱠᱟᱛᱮ ᱟᱯᱮ ᱪᱮᱫ ᱞᱮᱠᱟ ᱯᱮ ᱟᱹᱭᱠᱟᱹᱣ ᱠᱮᱫᱟ? ᱟᱹᱰᱤ ᱱᱟᱯᱟᱭ ᱞᱮ ᱟᱹᱭᱠᱟᱹᱣ ᱠᱮᱫᱟ᱾ ᱡᱟᱦᱟᱸ ᱛᱤᱱᱟᱹᱜ ᱟᱞᱮ ᱯᱟᱲᱦᱟᱣ ᱞᱮᱫ ᱛᱟᱦᱮᱱᱟᱞᱮ, ᱚᱱᱟ ᱠᱷᱚᱱᱟᱜ ᱵᱟᱹᱲᱛᱤ ᱱᱚᱰᱮ ᱞᱮ ᱵᱟᱲᱟᱭ ᱫᱟᱲᱮ ᱠᱟᱫᱟ ᱱᱚᱰᱮ ᱦᱮᱡ ᱠᱟᱛᱮ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱡᱚᱦᱟᱨ ᱜᱮ ᱜᱚᱢᱠᱮ᱾ ᱦᱮᱸ, ᱡᱚᱦᱟᱨ᱾ ᱟᱢᱟᱜ ᱩᱯᱨᱩᱢ ᱞᱟᱹᱭᱟᱢ? ᱤᱧ ᱫᱚ ᱚᱱᱤᱞ ᱠᱩᱢᱟᱨ ᱦᱮᱢᱵᱨᱚᱢ ᱟᱨ ᱥᱮᱵᱟ ᱵᱷᱟᱨᱚᱛᱤ ᱢᱚᱦᱟᱵᱤᱫᱽᱫᱟᱞᱚᱭ ᱨᱤᱱᱤᱡ ᱥᱟᱱᱛᱟᱞᱤ ᱵᱤᱵᱷᱟᱜᱽ ᱨᱤᱱᱤᱡ ᱢᱤᱫ ᱥᱚᱦᱮᱫ ᱢᱟᱪᱮᱫ ᱠᱟᱹᱱᱟᱹᱧ᱾ ᱟᱪᱪᱷᱟ, ᱛᱮᱦᱮᱧ ᱟᱯᱮ ᱠᱟᱢᱟᱨᱵᱟᱱᱫᱤ ᱟᱛᱳ ᱨᱮᱯᱮ ᱥᱮᱴᱮᱨ ᱟᱠᱟᱱᱟ᱾ ᱦᱮᱸ᱾ ᱟᱫᱚ ᱱᱚᱰᱮ ᱫᱚ ᱪᱮᱫ ᱫᱤᱥᱟᱹ ᱛᱮᱯᱮ ᱥᱮᱴᱮᱨ ᱟᱠᱟᱱᱟ? ᱱᱚᱰᱮ ᱫᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱚᱲᱟᱜ ᱞᱮ ᱦᱮᱡ ᱞᱮᱱ ᱛᱟᱦᱮᱸᱜᱼᱟ᱾ ᱟᱨ ᱱᱚᱣᱟ ᱫᱚ ᱟᱞᱮᱭᱟᱜ 6 ᱥᱮᱢ ᱚᱱᱟᱨᱥ ᱠᱚᱣᱟᱜ ᱯᱨᱚᱡᱮᱠᱴ ᱯᱮᱯᱟᱨ ᱨᱮᱱᱟᱜ ᱢᱤᱫ ᱦᱟᱹᱴᱤᱧ ᱠᱟᱱᱟ᱾ ᱟᱨ ᱚᱱᱟ ᱢᱤᱫ ᱦᱟᱹᱴᱤᱧ ᱞᱮᱠᱟᱛᱮ ᱱᱚᱰᱮᱱᱟᱜ ᱥᱟᱹᱫᱷᱩ ᱨᱟᱢᱪᱟᱸᱫᱽ ᱢᱩᱨᱢᱩ ᱥᱮ ᱚᱱᱚᱲᱦᱤᱭᱟᱹ ᱥᱟᱹᱫᱷᱩ ᱨᱟᱢᱪᱟᱸᱫᱽ ᱢᱩᱨᱢᱩ ᱱᱩᱭᱟᱜ ᱠᱟᱹᱢᱤ ᱠᱟᱹᱥᱱᱤ, ᱠᱟᱹᱨᱫᱷᱟᱹᱱᱤ, ᱚᱞ ᱵᱮᱞ, ᱱᱚᱣᱟ ᱥᱟᱱᱟᱢ ᱠᱚᱞᱮ ᱛᱩᱢᱟᱹᱞ ᱠᱮᱜᱼᱟ᱾ ᱥᱟᱶᱛᱮ ᱱᱚᱣᱟ ᱟᱹᱛᱩ ᱨᱮᱱᱟᱜ ᱞᱟᱭ ᱞᱟᱠᱪᱟᱨ ᱟᱨ ᱥᱟᱶᱛᱮ ᱟᱭᱢᱟ ᱠᱤᱪᱷᱩ ᱢᱟᱱᱮ ᱥᱟᱸᱜᱷᱟᱨ ᱠᱟᱛᱮ ᱞᱮ ᱤᱫᱤ ᱛᱚᱨᱟᱭᱮᱫᱼᱟ᱾ ᱛᱤᱱᱟᱹᱜ ᱜᱟᱱ ᱯᱮ ᱦᱮᱡ ᱞᱮᱱ ᱛᱟᱦᱮᱸᱜᱼᱟ? ᱱᱚᱰᱮ ᱫᱚ ᱯᱟᱹᱴᱷᱩᱣᱟᱹ ᱠᱚᱠᱚ ᱛᱟᱦᱮᱸ ᱠᱟᱱ ᱛᱟᱦᱮᱸᱜᱼᱟ 24᱾ ᱟᱞᱮ ᱢᱟᱪᱮᱫ ᱞᱮ ᱛᱟᱦᱮᱸ ᱠᱟᱱᱟ ᱯᱩᱱ ᱦᱚᱲ᱾ ᱟᱨ ᱡᱟᱦᱟᱸ ᱫᱤᱥᱟᱹ ᱠᱟᱛᱮ ᱯᱮ ᱦᱮᱡ ᱞᱮᱱᱟ, ᱚᱱᱟ ᱟᱯᱮ ᱛᱤᱱᱟᱹᱜ ᱜᱟᱱ ᱯᱮ ᱥᱟᱠᱥᱮᱥ ᱫᱟᱲᱮᱭᱟᱫᱟ? ᱛᱤᱱᱟᱹᱜ ᱱᱚᱰᱮ ᱡᱟᱦᱟᱸ ᱫᱤᱥᱟᱹ ᱠᱟᱛᱮ ᱞᱮ ᱦᱮᱡ ᱞᱮᱱᱟ, 100% ᱥᱟᱠᱥᱮᱥ ᱠᱟᱛᱮ᱾ ᱱᱚᱰᱮ ᱟᱞᱮ ᱟᱹᱰᱤ ᱜᱚᱲᱚ ᱠᱚ ᱮᱢ ᱟᱠᱟᱫ ᱞᱮᱭᱟ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱷᱟᱱ, ᱢᱟᱱᱮ ᱱᱚᱝᱠᱟ ᱵᱷᱟᱵᱽᱛᱮ ᱜᱚᱲᱚ ᱠᱚ ᱮᱢ ᱟᱠᱟᱫ ᱞᱮᱭᱟ ᱥᱮ ᱞᱟᱹᱭ ᱜᱮ ᱵᱟᱝ ᱜᱟᱱᱚᱜᱼᱟ, ᱪᱤᱨᱚ ᱠᱨᱤᱛᱚᱜᱽᱜᱚ ᱞᱮ ᱛᱟᱦᱮᱱᱟ᱾ ᱥᱟᱶᱛᱮ ᱱᱚᱣᱟ ᱠᱚᱵᱤ ᱯᱚᱨᱤᱵᱟᱨ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱡᱚᱛᱚ ᱱᱟᱯᱟᱭ ᱞᱮᱠᱟ ᱜᱚᱱᱚᱝᱟᱱ ᱮᱱᱮᱢ ᱠᱚ ᱮᱢ ᱟᱠᱟᱫ ᱞᱮᱭᱟ᱾ ᱚᱱᱟ ᱥᱟᱶᱛᱮ ᱟᱞᱮᱭᱤᱡ ᱢᱤᱫᱴᱮᱱ ᱢᱟᱨᱮ ᱥᱴᱩᱰᱮᱱᱴ ᱵᱟᱹᱵᱩ ᱛᱟᱯᱚᱥ ᱥᱟᱶᱛᱮ ᱵᱤᱨᱥᱟ ᱵᱟᱹᱵᱩ, ᱟᱹᱠᱤᱱ ᱜᱚᱱᱚᱝᱟᱱ ᱮᱱᱮᱢ ᱠᱤᱱ ᱮᱢ ᱟᱠᱟᱫᱼᱟ᱾ ᱱᱚᱰᱮ ᱟᱛᱳ ᱨᱮᱱ ᱢᱟᱹᱡᱷᱤ ᱵᱟᱵᱟ ᱯᱟᱦᱴᱟ ᱥᱮᱫ ᱠᱷᱚᱱᱟᱜ ᱪᱮᱫ ᱞᱮᱠᱟ ᱜᱚᱲᱚ ᱯᱮ ᱧᱟᱢ ᱠᱟᱫᱟ? ᱢᱟᱹᱡᱷᱤ ᱵᱟᱵᱟ ᱟᱹᱰᱤ ᱜᱚᱱᱚᱝᱟᱱ ᱮᱱᱮᱢᱮ ᱮᱢ ᱟᱠᱟᱫᱼᱟ, ᱟᱹᱰᱤ ᱜᱚᱱᱚᱝᱟᱱ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱦᱟᱹᱵᱤᱡ ᱛᱮ ᱥᱟᱨᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾